ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱨᱟᱹᱥᱠᱟᱹ ᱜᱮ ᱟᱹᱭᱠᱟᱹᱣ ᱮᱱᱟ᱾ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱫᱷᱟᱯᱟᱲ ᱫᱷᱟᱯᱟᱲ᱾ ᱥᱤᱝᱜᱟᱨ ᱫᱚ ᱠᱟᱱ ᱛᱟᱵᱚᱱᱟ ᱞᱚᱜᱮᱱ ᱢᱟᱨᱰᱤ ᱥᱟᱶᱛᱮ ᱪᱤᱠᱤ ᱦᱟᱸᱥᱫᱟ, ᱟᱨ ᱢᱤᱭᱩᱡᱤᱠ ᱫᱚ ᱮᱢ ᱠᱟᱫᱟ ᱫᱤᱯᱩ ᱥᱟᱶᱛᱮ ᱞᱚᱜᱮᱱ, ᱟᱨ ᱥᱴᱟᱨ ᱨᱮ ᱠᱟᱹᱢᱤ ᱠᱟᱫᱟ ᱨᱟᱡᱮᱱᱫᱨᱚ ᱥᱟᱶᱛᱮ ᱵᱤᱫᱳ ᱥᱟᱶᱛᱮ ᱥᱚᱱᱫᱤᱯ ᱥᱟᱶᱛᱮ ᱯᱩᱱᱟᱢ, ᱟᱨ ᱰᱟᱭᱨᱮᱠᱴᱚᱨ ᱫᱚ ᱠᱟᱱ ᱛᱟᱵᱚᱱᱟ ᱨᱟᱡᱮᱱᱫᱨᱚ ᱥᱚᱨᱮᱱ, ᱟᱨ ᱠᱳᱨᱤᱭᱳᱜᱨᱟᱯᱷᱟᱨ ᱫᱚ ᱠᱟᱱ ᱛᱟᱵᱚᱱᱟ ᱨᱟᱡᱮᱱᱫᱨᱚ ᱥᱟᱶᱛᱮ ᱥᱚᱱᱫᱤᱯ, ᱟᱨ ᱯᱨᱚᱰᱭᱩᱥᱟᱨ ᱠᱟᱱ ᱛᱟᱵᱚᱱᱟ ᱵᱟᱵᱩᱨᱟᱢ ᱦᱟᱸᱥᱫᱟ, ᱟᱨ ᱰᱤᱯ ᱮᱰᱤᱴ ᱠᱟᱜ ᱛᱟᱵᱚᱱᱟ ᱥᱟᱶᱛᱮ ᱠᱟᱹᱱᱦᱩ ᱦᱟᱸᱥᱫᱟ, ᱟᱨ ᱮᱰᱤᱴᱚᱨ ᱫᱚ ᱠᱟᱱ ᱛᱟᱵᱚᱱᱟ ᱵᱷᱳᱞᱟ ᱥᱚᱨᱮᱱ, ᱟᱨ ᱠᱟᱞᱟᱨ ᱜᱨᱮᱰᱤᱝ ᱠᱟᱜ ᱛᱟᱵᱚᱱᱟ ᱱᱤᱭᱟᱹ ᱫᱚ ADI Deepak, ᱟᱨ ᱱᱤᱭᱟᱹ ᱫᱚ ᱟᱹᱰᱤ ᱩᱥᱟᱹᱨᱟ ᱭᱩᱴᱩᱵ ᱪᱮᱱᱮᱞ ᱥᱚᱱᱫᱤᱯ ᱠᱤᱥᱠᱩ ᱚᱯᱷᱤᱥᱤᱭᱟᱞ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ᱾ ᱛᱚ ᱫᱮᱞᱟ ᱛᱚᱵᱮ ᱵᱚᱭᱦᱟ ᱠᱚ, 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱠᱮᱫ ᱠᱷᱟᱱ, ᱚᱱᱟ ᱟᱹᱰᱤ ᱫᱷᱟᱯᱟᱲ ᱫᱷᱟᱯᱟᱲ ᱥᱮ ᱟᱹᱰᱤ ᱢᱚᱡᱽ ᱜᱮ ᱟᱹᱭᱠᱟᱹᱣ ᱠᱟᱱᱟ᱾ ᱛᱚ ᱫᱮᱞᱟ ᱛᱚᱵᱮ ᱚᱱᱟ ᱦᱚᱸ ᱢᱤᱫᱴᱮᱱ ᱦᱳ ᱵᱷᱤᱰᱤᱭᱳ ᱠᱟᱱᱟ, ᱛᱚ ᱚᱱᱟ ᱦᱳ ᱵᱷᱤᱰᱤᱭᱳ ᱨᱮ ᱱᱟᱥᱮ ᱴᱨᱮᱞᱟᱨ ᱵᱷᱤᱰᱤᱭᱳ ᱵᱚᱱ ᱧᱮᱞ ᱠᱟᱛᱟ ᱵᱚᱱᱟ᱾ ᱨᱩᱠᱩ ᱡᱚᱡᱚ ᱞᱮᱠᱟᱧ ᱨᱩᱠᱩ ᱢᱮ, ᱢᱩᱲᱤ ᱨᱮᱫᱚ ᱪᱟᱱᱟ ᱨᱤᱧ ᱡᱟᱢᱟ ᱢᱮ᱾ ᱟᱨᱮ ᱨᱩᱠᱩ ᱡᱚᱡᱚ ᱞᱮᱠᱟᱧ ᱨᱩᱠᱩ ᱢᱮ, ᱢᱩᱲᱤ ᱨᱮᱫᱚ ᱪᱟᱱᱟ ᱨᱤᱧ ᱡᱟᱢᱟ ᱢᱮ᱾ ᱨᱩᱠᱩ ᱡᱚᱡᱚ ᱞᱮᱠᱟᱧ ᱨᱩᱠᱩ ᱢᱮ᱾ ᱛᱚ ᱭᱟᱨ ᱜᱟᱛᱮ ᱠᱚ, ᱡᱟᱦᱟᱸ 2 ᱱᱚᱢᱵᱚᱨ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱵᱷᱤᱰᱤᱭᱳ ᱨᱮᱭᱟᱜ ᱧᱩᱛᱩᱢ ᱫᱚ ᱫᱚᱦᱚ ᱠᱟᱛᱮ ᱱᱚᱣᱟ ᱨᱚᱠᱚ ᱡᱚᱡᱚ ᱠᱤᱱᱟ᱾ ᱱᱤᱭᱟᱹ ᱫᱚ ᱢᱤᱫᱴᱮᱡ ᱦᱳ ᱵᱷᱤᱰᱤᱭᱳ ᱠᱟᱱᱟ, ᱟᱨ ᱱᱤᱭᱟᱹ ᱨᱮᱫᱚ ᱯᱨᱚᱰᱭᱩᱥᱟᱨ ᱠᱟᱛᱮ ᱠᱟᱹᱢᱤ ᱠᱟᱫᱟ ᱟᱭᱩᱥ ᱢᱩᱱᱰᱟ ᱥᱟᱶᱛᱮ ᱮᱱᱰ ᱟᱫᱤᱛᱭᱟ ᱢᱩᱱᱰᱟ, ᱥᱤᱝᱜᱟᱨ ᱫᱚ ᱠᱟᱱᱟ ᱜᱳᱦᱟ, ᱟᱨ ᱞᱤᱨᱤᱠᱥ ᱫᱚ ᱥᱟᱶᱛᱮ ᱜᱳᱦᱟ ᱮᱱᱰ ᱵᱚᱨᱫᱟ ᱵᱟᱹᱵᱩ, ᱟᱨ ᱢᱤᱭᱩᱡᱤᱠ ᱫᱚ ᱮᱢ ᱠᱟᱫᱟ ᱪᱷᱳᱴᱟ ᱵᱤᱦᱟᱨᱤ ᱚᱯᱷᱤᱥᱤᱭᱟᱞ, ᱟᱨ ᱰᱟᱭᱨᱮᱠᱴᱚᱨ ᱫᱚ ᱠᱟᱱᱟ ᱥᱤᱠᱟᱱᱫᱟᱨ ᱦᱮᱢᱵᱨᱚᱢ, ᱟᱨ ᱠᱳᱨᱤᱭᱳᱜᱨᱟᱯᱷᱟᱨ ᱫᱚ ᱠᱟᱱᱟ ᱥᱤᱠᱟᱱᱫᱟᱨ ᱥᱟᱶᱛᱮ ᱛᱤᱱᱤᱡ ᱵᱤᱦᱟᱨᱤ, ᱟᱨ ᱥᱴᱟᱨᱤᱝ ᱨᱮ ᱠᱟᱹᱢᱤ ᱠᱟᱫᱟ ᱵᱟᱫᱢᱟ ᱥᱟᱶᱛᱮ ᱪᱩᱣᱟ ᱥᱟᱶᱛᱮ ᱢᱩᱱᱱᱟ ᱢᱩᱱᱰᱟ᱾ ᱟᱨ ᱱᱤᱭᱟᱹ ᱫᱚ ᱟᱹᱰᱤ ᱩᱥᱟᱹᱨᱟ ᱭᱩᱴᱩᱵ ᱪᱮᱱᱮᱞ ᱰᱤᱝᱜᱞᱚᱠ ᱥᱴᱟᱨ ᱯᱨᱚᱰᱟᱠᱥᱚᱱ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ᱾ ᱱᱤᱭᱟᱹ ᱫᱚ ᱢᱤᱫᱴᱮᱱ ᱦᱳ ᱵᱷᱤᱰᱤᱭᱳ ᱠᱟᱱᱟ, ᱛᱚ ᱟᱹᱰᱤ ᱡᱚᱢᱠᱟᱣ ᱧᱚᱜ ᱜᱮ ᱟᱹᱭᱠᱟᱹᱜ ᱠᱟᱱᱟ, ᱚᱱᱟ ᱤᱭᱠᱟᱹᱛᱮ ᱟᱹᱰᱤ ᱢᱚᱡᱽ ᱜᱮ ᱟᱹᱭᱠᱟᱹᱜ ᱠᱟᱱᱟ᱾ ᱟᱨ ᱱᱤᱭᱟᱹ ᱵᱷᱤᱰᱤᱭᱳ ᱯᱮ ᱧᱮᱞ ᱛᱟᱵᱚᱱ ᱠᱷᱟᱱ ᱰᱤᱥᱠᱨᱤᱯᱥᱚᱱ ᱨᱮ ᱡᱚᱛᱚ ᱵᱷᱤᱰᱤᱭᱳ ᱨᱮᱭᱟᱜ ᱞᱤᱝᱠ ᱤᱧ ᱫᱚᱦᱚ ᱠᱟᱫᱟ, ᱞᱤᱝᱠ ᱨᱮ ᱠᱞᱤᱠ ᱠᱟᱛᱮ ᱯᱮ ᱧᱮᱞ ᱫᱟᱲᱮᱭᱟᱜ ᱛᱟᱵᱚᱱᱟ᱾ ᱛᱚ ᱫᱮᱞᱟ ᱛᱚᱵᱮ ᱵᱮᱜᱚᱨ ᱵᱟᱝ ᱵᱤᱞᱚᱢ ᱠᱟᱛᱮ ᱱᱤᱭᱟᱹ